যে শান্তিপূর্ণভাবে তারা এখানে জমায়েত হয়েছিলেন, তাদের বিকাশ ভবন যাওয়ার কথা ছিল, কিন্তু কিছুক্ষণ আগেই তাদের কিন্তু এক এক করে তাদেরকে আটক করে নিয়ে যাওয়া হচ্ছে। আমরা যখন কিছুক্ষণ আগে আমাদের ছাত্ররা, আমি কিন্তু এখানকার আন্দোলনের, আমি ছাত্র নয়, আমি প্রফেসর বাপি সোরেন। আজকে আমরা সান্তালি এডুকেশন বোর্ডের দাবিতে এখানে এসেছিলাম। আমি কিন্তু এখানকার আন্দোলনের, আমি ছাত্র নয়, আমি প্রফেসর বাপি সোরেন। আজকে আমরা সান্তালি এডুকেশন বোর্ডের দাবিতে এখানে এসেছিলাম। এই পুলিশ বারবার একটা শান্তিপূর্ণ গণতান্ত্রিক আন্দোলন করতে দেয়নি। হচ্ছে যে শান্তিপূর্ণভাবে তারা এখানে জমায়েত হয়েছিলেন, তাদের বিকাশ ভবন যাওয়ার কথা ছিল, কিন্তু কিছুক্ষণ আগেই তাদের কিন্তু এক এক করে তাদেরকে আটক করে নিয়ে যাওয়া হচ্ছে। ᱱᱚᱜᱼᱚᱭ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱨᱮ ᱡᱟᱦᱟᱸᱭ ᱨᱚᱨᱚᱲ ᱠᱟᱱᱟᱭ, ᱱᱩᱭ ᱫᱚ ᱦᱩᱭᱩᱜ ᱠᱟᱱᱟᱭ ᱯᱨᱚᱯᱷᱮᱥᱚᱨ ᱵᱟᱯᱤ ᱥᱚᱨᱮᱱ᱾ ᱢᱤᱫ ᱚᱠᱛᱚ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱯᱚᱱᱚᱛ ᱯᱟᱨᱜᱟᱱᱟ ᱞᱮᱠᱟᱛᱮ ᱦᱚᱸᱭ ᱛᱟᱦᱮᱸ ᱠᱟᱱᱟᱭ ᱯᱷᱟᱭᱴᱟᱨ ᱵᱟᱯᱤ ᱥᱚᱨᱮᱱ᱾ ᱟᱨ ᱱᱤᱛᱚᱜ ᱩᱱᱤ ᱯᱷᱟᱭᱴᱟᱨ ᱵᱟᱯᱤ ᱥᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱨᱤᱡᱟᱭᱤᱱ ᱮᱢ ᱠᱟᱛᱮᱫ ISF ᱨᱮ ᱡᱚᱭᱮᱱ ᱟᱠᱟᱫᱟᱭ, ᱢᱮᱱᱮᱠ ᱨᱟᱡᱽᱟᱹᱨᱤ ᱥᱚᱝᱜᱚᱴᱷᱚᱱ ᱨᱮ ᱡᱚᱭᱮᱱ ᱟᱠᱟᱫᱟᱭ᱾ ᱢᱮᱱᱠᱷᱟᱱ ᱛᱮᱦᱮᱧ ᱨᱟᱡᱽᱟᱹᱨᱤ ᱥᱚᱝᱜᱚᱴᱷᱚᱱ ᱨᱮ ᱡᱚᱭᱮᱱ ᱟᱠᱟᱫ ᱨᱮᱦᱚᱸᱭ, ᱥᱟᱢᱟᱡᱤᱠ ᱥᱚᱝᱜᱚᱴᱷᱚᱱ ᱨᱮ ᱡᱚᱠᱷᱚᱱᱮ ᱛᱟᱦᱮᱸ ᱠᱟᱱᱟᱭ, ᱩᱱ ᱚᱠᱛᱚ ᱡᱟᱦᱟᱸ ᱞᱮᱠᱟ ᱠᱟᱛᱷᱟᱭ ᱨᱚᱲ ᱟᱠᱟᱫᱟᱭ ᱟᱵᱚᱣᱟᱜ ᱯᱚᱧᱪᱚᱢ ᱛᱚᱯᱚᱥᱤᱞ ᱤᱫᱤ ᱠᱟᱛᱮ, ᱟᱵᱚᱣᱟᱜ ᱮᱰᱩᱠᱮᱥᱚᱱ ᱵᱳᱨᱰ ᱤᱫᱤ ᱠᱟᱛᱮ, ᱟᱵᱚᱣᱟᱜ ᱥᱟᱱᱛᱟᱞᱤ ᱛᱮ ᱚᱞᱚᱜ ᱯᱟᱲᱦᱟᱣ ᱡᱟᱛᱮ ᱱᱟᱭ ᱱᱟᱯᱟᱭ ᱛᱮ ᱪᱟᱞᱟᱜ ᱢᱟ, ᱱᱚᱣᱟ ᱤᱫᱤ ᱠᱟᱛᱮ ᱞᱟᱹᱲᱦᱟᱹᱭ ᱠᱟᱫᱟ ᱟᱨ ᱱᱚᱣᱟ ᱤᱫᱤ ᱠᱟᱛᱮ ᱞᱟᱜᱟᱛᱟᱨ ᱮ ᱨᱚᱲ ᱟᱠᱟᱫᱟᱭ᱾ ᱟᱨ ᱦᱟᱞᱮ ᱜᱮ ᱡᱟᱦᱟᱸ ᱞᱮᱠᱟ ᱵᱚᱱ ᱧᱮᱞ ᱠᱮᱫᱟ, ᱩᱛᱛᱚᱨ ᱵᱚᱝᱜᱚ ᱨᱮᱦᱚᱸ ᱠᱚᱞᱮᱡᱽ ᱠᱚᱨᱮ ᱡᱟᱛᱮ ᱥᱟᱱᱛᱟᱞᱤ ᱛᱮ ᱚᱞᱚᱜ ᱯᱟᱲᱦᱟᱣ ᱮᱛᱚᱦᱚᱵᱚᱜ ᱢᱟ, ᱱᱚᱣᱟ ᱤᱫᱤ ᱠᱟᱛᱮ ᱞᱮᱛᱟᱲ ᱜᱮ ᱟᱭᱟᱜ ᱞᱟᱹᱲᱦᱟᱹᱭ ᱵᱚᱱ ᱧᱮᱞ ᱟᱠᱟᱫᱟ ᱵᱚᱱ᱾ ᱟᱨ ᱛᱮᱦᱮᱧ ᱱᱚᱣᱟ ᱵᱷᱤᱰᱤᱭᱳ ᱠᱞᱤᱯ ᱨᱮ ᱱᱤᱛᱚᱜ ᱡᱟᱦᱟᱸ ᱞᱮᱠᱟ ᱵᱚᱱ ᱧᱮᱞ ᱮᱫᱟ, ᱱᱩᱭ ᱫᱚ ᱦᱩᱭᱩᱜ ᱠᱟᱱᱟ ᱯᱷᱟᱭᱴᱟᱨ ᱵᱟᱯᱤ ᱥᱚᱨᱮᱱ ᱥᱮ ᱯᱨᱚᱯᱷᱮᱥᱟᱨ ᱵᱟᱯᱤ ᱥᱚᱨᱮᱱ᱾ ᱟᱨ ᱱᱩᱭ ᱯᱨᱚᱯᱷᱮᱥᱟᱨ ᱵᱟᱯᱤ ᱥᱚᱨᱮᱱ ᱞᱟᱦᱟ ᱡᱟᱦᱟᱸ ᱞᱮᱠᱟ ᱥᱟᱢᱟᱡᱤᱠ ᱥᱚᱝᱜᱚᱴᱷᱚᱱ ᱨᱮ ᱛᱟᱦᱮᱸ ᱠᱟᱱᱟᱭ, ᱩᱱ ᱡᱟᱦᱟᱸ ᱞᱮᱠᱟᱭ ᱨᱚᱲ ᱠᱟᱫᱟ, ᱩᱱ ᱡᱟᱦᱟᱸ ᱞᱮᱠᱟᱭ ᱞᱟᱹᱭ ᱠᱮᱫᱟᱭ, ᱟᱨ ᱱᱤᱛᱚᱜ ᱦᱚᱸ ᱱᱚᱝᱠᱟ ᱨᱟᱡᱽᱟᱹᱨᱤ ᱥᱚᱝᱜᱚᱴᱷᱚᱱ ᱨᱮ ᱛᱟᱦᱮᱸ ᱠᱟᱛᱮ ᱨᱮᱦᱚᱸ ᱟᱭᱟᱜ ᱚᱱᱟ ᱠᱟᱛᱷᱟ ᱫᱚ ᱚᱱᱠᱟ ᱜᱮ ᱞᱟᱹᱭ ᱫᱟᱭ᱾ ᱢᱤᱫᱴᱟᱝ ᱜᱮ ᱫᱟᱹᱵᱤ ᱛᱟᱭ, ᱥᱟᱱᱛᱟᱞᱤ ᱮᱰᱩᱠᱮᱥᱚᱱ ᱵᱳᱨᱰ ᱫᱚᱨᱠᱟᱨ, ᱫᱚᱨᱠᱟᱨ, ᱫᱚᱨᱠᱟᱨ᱾ ᱴᱷᱤᱠ ᱦᱚᱸᱜᱼᱚ ᱱᱤᱝᱠᱟᱹᱱ ᱠᱚᱜᱮ ᱟᱵᱚᱨᱮᱱ ᱟᱹᱫᱤᱵᱟᱹᱥᱤ MLA, MP ᱠᱚ ᱛᱮᱦᱮᱧ ᱵᱤᱫᱷᱟᱱ ᱥᱚᱵᱷᱟ ᱟᱨ ᱵᱟᱝ ᱞᱳᱠ ᱥᱚᱵᱷᱟ ᱨᱮ ᱠᱳᱞ ᱨᱮᱱᱟᱜ ᱞᱟᱹᱠᱛᱤ ᱢᱮᱱᱟᱜᱼᱟ᱾ ᱡᱟᱦᱟᱸ ᱞᱮᱠᱟ ᱯᱨᱚᱯᱷᱮᱥᱚᱨ ᱵᱟᱯᱤ ᱥᱚᱨᱮᱱ ᱞᱮᱠᱟ ᱢᱮᱫ ᱨᱮ ᱢᱮᱫ ᱠᱚᱭᱚᱜ ᱠᱟᱛᱮ ᱠᱚ ᱨᱚᱲ ᱫᱟᱲᱮᱭᱟᱜᱼᱟ ᱠᱚ᱾ ᱢᱮᱱᱠᱷᱟᱱ ᱛᱮᱦᱮᱧ ᱟᱵᱚ ᱟᱹᱫᱤᱵᱟᱹᱥᱤ MLA, MP ᱠᱚ ᱵᱟᱪᱷᱟᱣ ᱨᱮ ᱯᱟᱞᱮᱱ ᱵᱚᱱ ᱵᱷᱩᱞ ᱮᱫᱟ ᱵᱚᱱ᱾ ᱟᱹᱫᱤᱵᱟᱹᱥᱤ MLA, MP ᱠᱚ ᱵᱤᱫᱷᱟᱱ ᱥᱚᱵᱷᱟ ᱟᱨ ᱵᱟᱝ ᱞᱳᱠ ᱥᱚᱵᱷᱟ ᱨᱮ ᱠᱳᱞ ᱞᱟᱹᱜᱤᱫ ᱵᱚᱱ ᱵᱷᱩᱞ ᱮᱫᱟ ᱵᱚᱱ, ᱡᱟᱦᱟᱸ ᱫᱚ ᱦᱩᱭᱩᱜ ᱠᱟᱱᱟ ᱡᱳᱜᱽᱜᱚ ᱡᱟᱦᱟᱸᱭ ᱟᱹᱫᱤᱵᱟᱹᱥᱤ ᱮᱢᱮᱞᱮ, ᱮᱢᱯᱤ ᱠᱚ ᱢᱮᱱᱟᱜ ᱠᱚᱣᱟ, ᱢᱮᱱᱮᱠ ᱯᱷᱟᱭᱴᱟᱨ ᱵᱟᱯᱤ ᱥᱚᱨᱮᱱ ᱥᱮ ᱯᱨᱚᱯᱷᱮᱥᱟᱨ ᱵᱟᱯᱤ ᱥᱚᱨᱮᱱ ᱞᱮᱠᱟ ᱡᱟᱦᱟᱸᱭ ᱠᱚ ᱢᱮᱫ ᱨᱮ ᱢᱮᱫ ᱫᱚᱦᱚ ᱠᱟᱛᱮ ᱠᱚ ᱨᱚᱲ ᱫᱟᱲᱮᱭᱟᱜᱼᱟ, ᱱᱤᱝᱠᱟᱹᱱ ᱠᱚᱫᱚ ᱛᱮᱦᱮᱧ ᱟᱵᱚ ᱞᱳᱠᱥᱚᱵᱷᱟ ᱟᱨ ᱵᱟᱝ ᱵᱤᱫᱷᱟᱱ ᱥᱚᱵᱷᱟ ᱨᱮ ᱵᱟᱝ ᱵᱚᱱ ᱠᱳᱞᱮᱫ ᱠᱚᱣᱟ ᱵᱚᱱ᱾ ᱛᱮᱦᱮᱧ ᱯᱷᱟᱭᱴᱟᱨ ᱵᱟᱯᱤ ᱥᱚᱨᱮᱱ ᱢᱤᱫᱴᱟᱝ ᱯᱨᱚᱯᱷᱮᱥᱟᱨ ᱠᱟᱱᱟᱭ, ᱦᱤᱥᱴᱨᱤ ᱰᱤᱯᱟᱨᱴᱢᱮᱱᱴ ᱨᱤᱱᱤᱡ, ᱡᱟᱦᱟᱸ ᱨᱮᱫᱚ ᱟᱡ ᱮ ᱪᱟᱹᱠᱨᱤᱭᱟᱭ, ᱥᱮ ᱯᱨᱚᱯᱷᱮᱥᱟᱨ ᱠᱟᱱᱟᱭ, ᱡᱟᱦᱟᱸ ᱨᱮᱫᱚ ᱟᱡ ᱟᱹᱰᱤ ᱟᱭᱢᱟ ᱴᱟᱠᱟᱭ ᱧᱟᱢᱟᱭ, ᱯᱨᱟᱭ 70-75 ᱦᱟᱡᱟᱨ ᱴᱟᱠᱟ ᱢᱟᱥ ᱨᱮ ᱧᱟᱢᱟᱭ᱾ ᱢᱮᱱᱠᱷᱟᱱ ᱮᱱ ᱨᱮᱦᱚᱸ ᱛᱮᱦᱮᱧ ᱥᱚᱢᱟᱡᱽ ᱞᱟᱹᱜᱤᱫ, ᱛᱮᱦᱮᱧ ᱮᱰᱩᱠᱮᱥᱚᱱ ᱥᱤᱥᱴᱮᱢ ᱱᱟᱭ ᱱᱟᱯᱟᱭ ᱛᱮ ᱪᱟᱞᱟᱣ ᱞᱟᱹᱜᱤᱫ ᱛᱮ ᱛᱮᱦᱮᱧ ᱱᱩᱭ ᱫᱚ ᱰᱟᱦᱟᱨ ᱨᱮ ᱟᱬᱜᱚ ᱠᱟᱛᱮᱫ ᱥᱟᱱᱛᱟᱞᱤ ᱮᱰᱩᱠᱮᱥᱚᱱ ᱵᱳᱨᱰ ᱫᱚᱨᱠᱟᱨᱟ, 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 ᱟᱨ ᱚᱱᱟ ᱥᱟᱶᱛᱮ ᱞᱟᱹᱞᱟᱹᱭ ᱠᱟᱱᱟᱭ᱾ ᱥᱟᱱᱛᱟᱞᱤ ᱛᱮ ᱚᱞᱚᱜ ᱯᱟᱲᱦᱟᱣ ᱨᱮᱱᱟᱜ ᱡᱟᱛᱮ ᱯᱚᱨᱤᱠᱟᱴᱷᱟᱢᱳ ᱱᱟᱭ ᱱᱟᱯᱟᱭ ᱛᱮ ᱛᱮᱭᱟᱨᱚᱜ ᱢᱟ, ᱱᱚᱣᱟ ᱤᱫᱤ ᱠᱟᱛᱮ ᱫᱟᱹᱵᱤ ᱫᱚᱦᱚᱭᱮᱫᱟᱭ᱾ ᱛᱮᱦᱮᱧ ᱥᱟᱢᱟᱡᱤᱠ ᱥᱚᱝᱜᱚᱴᱷᱚᱱ ᱠᱷᱚᱱ ᱡᱟᱦᱟᱸ ᱞᱮᱠᱟᱭ ᱫᱚᱦᱚ ᱟᱠᱟᱫᱟᱭ, ᱨᱟᱡᱽᱟᱹᱨᱤ ᱥᱚᱝᱜᱚᱴᱷᱚᱱ ᱨᱮᱦᱚᱸ ᱛᱮᱦᱮᱧ ᱱᱚᱝᱠᱟ ᱜᱮ ᱫᱚᱦᱚ ᱟᱠᱟᱫᱟᱭ᱾ ᱢᱮᱱᱠᱷᱟᱱ ᱛᱮᱦᱮᱧ ᱡᱟᱦᱟᱸ ᱞᱮᱠᱟᱭ ᱨᱚᱨᱚᱲ ᱠᱟᱱᱟᱭ, ᱞᱟᱦᱟ ᱛᱮᱦᱚᱸ ᱚᱱᱠᱟᱭ ᱨᱚᱲ ᱟᱠᱟᱫᱟᱭ᱾ ᱛᱮᱦᱮᱧ ᱵᱟᱯᱤ ᱥᱚᱨᱮᱱ, ᱢᱟᱱᱮ ᱯᱨᱚᱯᱷᱮᱥᱟᱨ ᱵᱟᱯᱤ ᱥᱚᱨᱮᱱ ᱫᱚ ᱢᱤᱫᱴᱟᱝ ᱮᱢᱮᱞᱮ ᱵᱟᱝ ᱠᱟᱱᱟᱭ, ᱢᱤᱫᱴᱟᱝ ᱮᱢᱯᱤ ᱵᱟᱝ ᱠᱟᱱᱟᱭ, ᱢᱮᱱᱠᱷᱟᱱ ᱮᱱ ᱨᱮᱦᱚᱸ ᱛᱮᱦᱮᱧ ᱥᱟᱱᱛᱟᱞᱤ ᱮᱰᱩᱠᱮᱥᱚᱱ ᱵᱳᱨᱰ ᱨᱮᱱᱟᱜ ᱮ ᱰᱤᱢᱟᱱᱰ ᱫᱟᱭ᱾ ᱵᱟᱭ ᱨᱚᱲ ᱫᱟᱲᱮᱭᱟᱜᱼᱟ ᱵᱤᱫᱷᱟᱱ ᱥᱚᱵᱷᱟ ᱨᱮ, ᱵᱟᱭ ᱨᱚᱲ ᱫᱟᱲᱮᱭᱟᱜᱼᱟ ᱯᱟᱨᱞᱟᱢᱮᱱᱴ ᱨᱮ, ᱢᱮᱱᱠᱷᱟᱱ ᱢᱤᱫᱴᱟᱝ ᱨᱟᱡᱽᱟᱹᱨᱤ ᱱᱮᱛᱟ ᱡᱟᱦᱟᱸ ᱞᱮᱠᱟ ᱞᱟᱹᱭ ᱨᱮᱱᱟᱜ ᱞᱟᱹᱠᱛᱤ ᱢᱮᱱᱟᱜ ᱛᱟᱠᱚᱣᱟ, ᱴᱷᱤᱠ ᱚᱱᱠᱟ ᱫᱚᱭ ᱞᱟᱹᱭᱮᱫ ᱜᱮᱭᱟᱭ᱾ ᱢᱮᱱᱠᱷᱟᱱ ᱛᱮᱦᱮᱧ ᱟᱨᱦᱚᱸ ᱟᱹᱰᱤ ᱟᱭᱢᱟ ᱨᱟᱡᱽᱟᱹᱨᱤ ᱱᱮᱛᱟ ᱠᱚ ᱢᱮᱱᱟᱜ ᱠᱚᱣᱟ, ᱡᱟᱦᱟᱸ ᱫᱚ ᱛᱮᱦᱮᱧ ᱵᱟᱯᱤ ᱥᱚᱨᱮᱱᱟᱜ ᱱᱤᱝᱠᱟᱹᱱᱟᱜ ᱠᱟᱛᱷᱟ, ᱱᱤᱝᱠᱟᱹᱱᱟᱜ ᱵᱚᱠᱛᱚᱵᱵᱚ ᱥᱮ ᱱᱤᱝᱠᱟᱹ ᱡᱟᱦᱟᱸ ᱛᱮᱦᱮᱧ ᱯᱩᱞᱤᱥ ᱠᱚ ᱥᱟᱵ ᱤᱫᱤᱭᱮ ᱠᱟᱱᱟ ᱵᱤᱠᱟᱥ ᱵᱷᱚᱵᱚᱱ ᱚᱵᱷᱤᱡᱟᱱ ᱥᱚᱢᱚᱭ ᱵᱟᱯᱤ ᱥᱚᱨᱮᱱ ᱡᱟᱦᱟᱸ ᱞᱮᱠᱟᱭ ᱞᱟᱹᱭ ᱠᱮᱫᱟ, ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱞᱮᱠᱟᱧ ᱩᱫᱩᱜᱟᱫ ᱯᱮᱭᱟ, ᱱᱤᱝᱠᱟᱹᱱᱟᱜ ᱠᱟᱛᱷᱟ ᱛᱮᱦᱮᱧ ᱥᱟᱥᱚᱠ ᱫᱚᱞ ᱨᱮᱱ ᱟᱹᱫᱤᱵᱟᱹᱥᱤ ᱱᱮᱛᱟ ᱠᱚ ᱟᱨ ᱵᱟᱝ ᱵᱤᱨᱳᱫᱷᱤ ᱨᱮᱱ ᱟᱹᱫᱤᱵᱟᱹᱥᱤ ᱱᱮᱛᱟ ᱠᱚ ᱢᱤᱫᱴᱟᱝ ᱦᱚᱸ ᱱᱤᱝᱠᱟᱹᱱᱟᱜ ᱠᱟᱛᱷᱟ ᱵᱟᱠᱚ ᱨᱚᱲ ᱫᱟᱠᱚ᱾ ᱢᱮᱱᱠᱷᱟᱱ ᱪᱮᱫ ᱠᱷᱟᱹᱛᱤᱨ ᱟᱨ ᱪᱮᱫᱟᱜ ᱛᱮᱦᱮᱧ ᱱᱤᱝᱠᱟᱹᱱᱟᱜ ᱠᱟᱛᱷᱟ ᱵᱟᱝ ᱠᱚ ᱨᱚᱲ ᱫᱟᱠᱚ ᱥᱟᱥᱚᱠ ᱫᱚᱞ ᱨᱮᱱ ᱮᱢᱮᱞᱮ, ᱮᱢᱯᱤ ᱟᱨ ᱵᱟᱝ ᱱᱮᱛᱟ ᱢᱚᱱᱛᱨᱤ ᱠᱚ? ᱛᱮᱦᱮᱧ ᱵᱟᱯᱤ ᱥᱚᱨᱮᱱ ᱧᱮᱞ ᱠᱟᱛᱮ ᱯᱮ ᱞᱟᱡᱟᱜ ᱯᱮ, ᱞᱟᱡᱟᱜ ᱯᱮ᱾ ᱛᱮᱦᱮᱧ ᱡᱟᱦᱟᱸ ᱞᱮᱠᱟ ᱵᱟᱯᱤ ᱥᱚᱨᱮᱱᱮ ᱞᱟᱹᱞᱟᱹᱭ ᱠᱟᱱᱟ ᱡᱮ ᱟᱵᱚᱣᱟᱜ ᱮᱰᱩᱠᱮᱥᱚᱱ ᱵᱳᱨᱰ ᱞᱟᱹᱠᱛᱤ ᱢᱮᱱᱟᱜᱼᱟ, ᱥᱟᱱᱛᱟᱞᱤ ᱛᱮ ᱮᱰᱩᱠᱮᱥᱚᱱ ᱥᱤᱥᱴᱮᱢ ᱡᱟᱛᱮ ᱱᱟᱭ ᱱᱟᱯᱟᱭ ᱪᱟᱞᱟᱜ ᱢᱟ, ᱱᱚᱣᱟ ᱨᱮᱱᱟᱜ ᱦᱚᱸ ᱰᱤᱢᱟᱱᱰ ᱮ ᱫᱚᱦᱚ ᱟᱠᱟᱫᱟᱭ ᱛᱮᱦᱮᱧ ᱵᱤᱠᱟᱥ ᱵᱷᱚᱵᱚᱱ ᱚᱵᱷᱤᱡᱟᱱ ᱨᱮ ᱢᱤᱫᱴᱟᱝ ᱰᱟᱦᱟᱨ ᱨᱮ ᱛᱤᱸᱜᱩ ᱠᱟᱛᱮ᱾ ᱛᱮᱦᱮᱧ ᱟᱫᱚ ᱟᱹᱰᱤ ᱟᱭᱢᱟ ᱦᱚᱲ ᱯᱮ ᱞᱟᱹᱭ ᱫᱟᱲᱮᱭᱟᱜᱼᱟ ᱡᱮ ᱛᱮᱦᱮᱧ ᱵᱟᱯᱤ ᱥᱚᱨᱮᱱ ᱫᱚ ᱢᱤᱫᱴᱟᱝ ᱨᱟᱡᱽ ᱨᱤᱱᱤᱡ ᱱᱮᱛᱟ ᱠᱟᱱᱟᱭ, ᱨᱟᱡᱽ ᱨᱤᱱᱤᱡ ᱪᱟᱢᱪᱟ ᱠᱟᱱᱟᱭ, ᱱᱤᱝᱠᱟᱹᱱᱟᱜ ᱠᱟᱛᱷᱟ ᱦᱚᱸ ᱯᱮ ᱞᱟᱹᱭᱟ ᱯᱮ᱾ ᱢᱮᱱᱠᱷᱟᱱ ᱛᱮᱦᱮᱧ ᱠᱚ ᱡᱟᱦᱟᱸᱭ ᱥᱟᱥᱚᱠ ᱫᱚᱞ ᱨᱮᱱ ᱟᱨ ᱵᱟᱝ ᱵᱤᱨᱳᱫᱷᱤ ᱫᱚᱞ ᱨᱮᱱ ᱛᱮᱦᱮᱧ ᱨᱟᱡᱽ ᱨᱤᱱ ᱱᱮᱛᱟ ᱢᱮᱱᱟᱜ ᱯᱮᱭᱟ, ᱟᱹᱫᱤᱵᱟᱹᱥᱤ ᱠᱚ ᱵᱟᱝ ᱪᱟᱢᱪᱟ ᱠᱚ ᱡᱟᱦᱟᱸᱭ ᱢᱮᱱᱟᱜ ᱯᱮᱭᱟ, ᱟᱯᱮ ᱦᱚᱸᱛᱚ ᱱᱤᱝᱠᱟᱹ ᱰᱤᱢᱟᱱᱰ ᱯᱮ ᱫᱚᱦᱚ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱢᱟᱨᱟᱝ ᱠᱟᱛᱷᱟ ᱫᱚ ᱱᱚᱣᱟ ᱠᱟᱱᱟ, ᱛᱮᱦᱮᱧ ᱡᱟᱦᱟᱸᱭ ᱥᱟᱥᱚᱠ ᱫᱚᱞ ᱠᱷᱚᱱ ᱟᱨ ᱵᱟᱝ ᱵᱤᱨᱳᱫᱷᱤ ᱫᱚᱞ ᱠᱷᱚᱱ ᱛᱮᱦᱮᱧ ᱡᱟᱦᱟᱸᱭ ᱵᱤᱫᱷᱟᱱ ᱥᱚᱵᱷᱟ ᱨᱮ ᱟᱨ ᱵᱟᱝ ᱞᱳᱠ ᱥᱚᱵᱷᱟ ᱨᱮᱯᱮ ᱪᱟᱞᱟᱣ ᱠᱟᱱᱟ, ᱟᱯᱮ ᱚᱱᱟ ᱡᱟᱭᱜᱟ ᱨᱮᱦᱚᱸ ᱱᱚᱣᱟ ᱨᱮᱱᱟᱜ ᱰᱤᱢᱟᱱᱰ ᱯᱮ ᱫᱚᱦᱚ ᱫᱟᱲᱮᱭᱟᱜᱼᱟ᱾ ᱢᱮᱱᱠᱷᱟᱱ ᱛᱮᱦᱮᱧ ᱚᱱᱟ ᱡᱟᱭᱜᱟ ᱨᱮ ᱥᱮᱴᱮᱨ ᱠᱟᱛᱮ ᱨᱮᱦᱚᱸ ᱱᱚᱣᱟ ᱨᱮᱱᱟᱜ ᱰᱤᱢᱟᱱᱰ ᱵᱟᱝ ᱯᱮ ᱫᱚᱦᱚᱭ ᱫᱟᱯᱮ᱾ ᱟᱨ ᱞᱳᱠ ᱥᱚᱵᱷᱟ, ᱵᱤᱫᱷᱟᱱ ᱥᱚᱵᱷᱟ ᱨᱮ ᱪᱟᱞᱟᱣ ᱠᱟᱛᱮ ᱟᱯᱮ ᱚᱠᱟ ᱠᱚᱬ ᱨᱮᱪᱚ ᱯᱮ ᱩᱠᱩᱱ ᱠᱟᱱᱟ ᱯᱮ, ᱱᱚᱣᱟ ᱛᱮᱦᱮᱧ ᱟᱹᱰᱤ ᱢᱟᱨᱟᱝ ᱢᱤᱫᱴᱟᱝ ᱞᱟᱡᱟᱣ ᱨᱮᱱᱟᱜ ᱠᱟᱛᱷᱟ ᱠᱟᱱᱟ᱾ ᱟᱨ ᱫᱤᱥᱚᱢ ᱦᱚᱲ ᱠᱚ, ᱫᱤᱥᱩᱣᱟᱹ ᱠᱚ ᱛᱮᱦᱮᱧ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ ᱟᱨ ᱵᱟᱝ ᱫᱚᱠᱠᱷᱤᱱ ᱵᱚᱝᱜᱚ ᱠᱷᱚᱱᱟᱜ ᱩᱛᱛᱚᱨ ᱵᱚᱝᱜᱚ ᱱᱤᱝᱠᱟᱹᱱ ᱨᱟᱡᱽᱟᱹᱨᱤ ᱱᱮᱛᱟ ᱠᱚᱵᱚᱱ ᱥᱚᱢᱚᱨᱛᱷᱚᱱ ᱠᱚᱢᱟ ᱟᱨ ᱱᱤᱝᱠᱟᱹᱱ ᱨᱟᱡᱽᱟᱹᱨᱤ ᱱᱮᱛᱟ ᱠᱚᱜᱮ ᱛᱮᱦᱮᱧ ᱟᱵᱚ ᱞᱳᱠ ᱥᱚᱵᱷᱟ, ᱵᱤᱫᱷᱟᱱ ᱥᱚᱵᱷᱟ ᱨᱮᱵᱚᱱ ᱠᱳᱞ ᱠᱚᱢᱟ, ᱡᱟᱦᱟᱸ ᱫᱚ ᱦᱩᱭᱩᱜ ᱠᱟᱱᱟ ᱢᱮᱫ ᱨᱮ ᱢᱮᱫ ᱫᱚᱦᱚ ᱠᱟᱛᱮᱫ ᱛᱮᱦᱮᱧ ᱨᱚᱲ ᱫᱟᱲᱮᱭᱟᱜ ᱢᱟᱭ ᱡᱮ ᱟᱞᱮᱭᱟᱜ ᱥᱟᱱᱛᱟᱞᱤ ᱮᱰᱩᱠᱮᱥᱚᱱ ᱵᱳᱨᱰ ᱨᱮᱱᱟᱜ ᱞᱟᱹᱠᱛᱤ ᱢᱮᱱᱟᱜᱼᱟ᱾ ᱛᱮᱦᱮᱧ ᱟᱞᱮᱭᱟᱜ ᱥᱟᱱᱛᱟᱞᱤ ᱛᱮ ᱥᱮᱪᱮᱫ ᱨᱮᱱᱟᱜ ᱯᱚᱨᱤᱠᱟᱴᱷᱟᱢᱳ ᱡᱟᱛᱮ ᱱᱟᱭ ᱱᱟᱯᱟᱭ ᱛᱮ ᱦᱩᱭᱩᱜ ᱢᱟ᱾ ᱛᱮᱦᱮᱧ ᱯᱷᱮᱠ ST certificate ᱤᱫᱤ ᱠᱟᱛᱮᱫ ᱛᱮᱦᱮᱧ ᱡᱟᱦᱟᱸ ᱞᱮᱠᱟ ᱡᱟᱞᱤᱭᱟᱛᱤ ᱫᱩᱨᱱᱤᱛᱤ ᱪᱟᱞᱟᱜ ᱠᱟᱱ, ᱱᱚᱣᱟ ᱠᱷᱚᱱᱟᱜ ᱵᱚᱱᱫᱚᱜ ᱢᱟ᱾ ᱟᱨ ᱚᱱᱟ ᱥᱟᱶ ᱥᱟᱶᱛᱮ ᱟᱵᱚᱣᱟᱜ ᱦᱚᱠ ᱟᱹᱭᱫᱟᱹᱨ, ᱢᱳᱣᱞᱤᱠ ᱚᱫᱷᱤᱠᱟᱨ ᱟᱨ ᱥᱟᱶ ᱥᱟᱶᱛᱮ ᱯᱚᱧᱪᱚᱢ ᱛᱚᱯᱚᱥᱤᱞ ᱤᱫᱤ ᱠᱟᱛᱮ ᱡᱟᱦᱟᱸ ᱞᱮᱠᱟᱱ ᱨᱟᱡᱽᱱᱮᱛᱟ ᱛᱮᱦᱮᱧ ᱢᱮᱫ ᱨᱮ ᱢᱮᱫ ᱫᱚᱦᱚ ᱠᱟᱛᱮ ᱠᱚ ᱨᱚᱲ ᱫᱟᱲᱮᱭᱟᱜᱼᱟ, ᱚᱱᱠᱟᱱ ᱱᱮᱛᱟ ᱠᱚ, ᱚᱱᱠᱟᱱ ᱢᱚᱱᱛᱨᱤ ᱠᱚᱜᱮ ᱟᱨ ᱚᱱᱠᱟᱱ MLA, MP ᱠᱚᱜᱮ ᱛᱮᱦᱮᱧ ᱟᱵᱚ ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱨᱮᱵᱚᱱ ᱠᱳᱞ ᱠᱚᱢᱟ ᱵᱚᱱ᱾ ᱱᱚᱣᱟ ᱜᱮ ᱟᱵᱚᱣᱟᱜ ᱢᱟᱨᱟᱝ ᱴᱟᱨᱜᱮᱴ ᱛᱟᱦᱮᱱ ᱢᱟ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸᱭ ᱥᱟᱥᱚᱠ ᱫᱚᱞ ᱨᱮᱱ ᱟᱨ ᱵᱟᱝ ᱡᱟᱦᱟᱸᱭ ᱵᱤᱨᱳᱫᱷᱤ ᱫᱚᱞ ᱨᱮᱱ ᱨᱟᱡᱽᱱᱮᱛᱟ ᱠᱚ ᱵᱟᱝ MLA, MP ᱠᱚ ᱡᱟᱦᱟᱸᱭ ᱵᱟᱯᱤ ᱥᱚᱨᱮᱱ ᱯᱮ ᱵᱤᱨᱳᱫᱷᱮ ᱠᱟᱱᱟ ᱯᱮ, ᱱᱩᱭ ᱵᱟᱯᱤ ᱥᱚᱨᱮᱱ ᱧᱮᱞ ᱠᱟᱛᱮ ᱟᱯᱮ ᱞᱟᱡᱟᱣ ᱫᱚᱨᱠᱟᱨ ᱠᱟᱱ ᱛᱟᱯᱮᱭᱟ, ᱞᱟᱡᱟᱣ᱾ ᱛᱮᱦᱮᱧ ᱵᱤᱫᱷᱟᱱ ᱥᱚᱵᱷᱟ ᱨᱮᱯᱮ ᱪᱟᱞᱟᱣ ᱠᱟᱱᱟ, ᱛᱮᱦᱮᱧ ᱞᱳᱠ ᱥᱚᱵᱷᱟ ᱨᱮᱯᱮ ᱪᱟᱞᱟᱣ ᱠᱟᱱᱟ, ᱢᱮᱱᱠᱷᱟᱱ ᱵᱟᱯᱤ ᱥᱚᱨᱮᱱ ᱞᱮᱠᱟ ᱨᱚᱲ ᱨᱮᱱᱟᱜ ᱢᱩᱨᱟᱹᱫ ᱵᱟᱹᱱᱩᱜ ᱛᱟᱯᱮᱭᱟ, ᱢᱩᱨᱟᱹᱫ᱾ ᱛᱤᱥ ᱱᱤᱝᱠᱟᱹᱱᱟᱜ ᱢᱩᱨᱟᱹᱫ, ᱢᱟᱱᱮ ᱵᱟᱯᱤ ᱥᱚᱨᱮᱱ ᱞᱮᱠᱟ ᱢᱮᱫ ᱨᱮ ᱢᱮᱫ ᱫᱚᱦᱚ ᱠᱟᱛᱮ ᱯᱮ ᱨᱚᱲ ᱫᱟᱲᱮᱭᱟᱜᱼᱟ, ᱩᱱ ᱦᱤᱞᱳᱜ ᱥᱳᱥᱟᱞ ᱢᱤᱰᱤᱭᱟ ᱨᱮ ᱦᱮᱡ ᱠᱟᱛᱮ ᱟᱯᱮ ᱯᱮ ᱵᱷᱳᱜᱟ ᱯᱮ᱾ ᱩᱱ ᱦᱤᱞᱳᱜ ᱟᱯᱮ ᱥᱳᱥᱟᱞ ᱢᱤᱰᱤᱭᱟ ᱨᱮ ᱦᱮᱡ ᱠᱟᱛᱮ ᱵᱟᱯᱤ ᱥᱚᱨᱮᱱ ᱯᱮ ᱵᱤᱨᱳᱫᱷᱤᱭᱟ ᱯᱮ᱾ ᱟᱨ ᱛᱮᱦᱮᱧ ᱡᱩᱫᱤ ᱟᱯᱮ ᱱᱤᱝᱠᱟᱹᱱᱟᱜ ᱠᱟᱛᱷᱟ ᱞᱳᱠ ᱥᱚᱵᱷᱟ ᱨᱮ ᱟᱨ ᱵᱟᱝ ᱵᱤᱫᱷᱟᱱ ᱥᱚᱵᱷᱟ ᱨᱮᱯᱮ ᱞᱟᱹᱭ ᱠᱮᱭᱟ, ᱛᱟᱦᱚᱞᱮ ᱛᱮᱦᱮᱧ ᱵᱟᱫᱽᱫᱷᱚ ᱠᱟᱛᱮ ᱢᱤᱫᱴᱟᱝ ᱯᱨᱚᱯᱷᱮᱥᱟᱨ ᱦᱩᱭ ᱛᱮᱦᱮᱧ ᱪᱟᱹᱠᱨᱤ ᱟᱲᱟᱜ ᱜᱤᱰᱤ ᱛᱮ ᱦᱚᱸᱭ ᱨᱮᱵᱮᱱ ᱟᱠᱟᱱᱟ, ᱱᱤᱝᱠᱟᱹᱱᱟᱜ ᱠᱟᱛᱷᱟ ᱵᱟᱯᱤ ᱥᱚᱨᱮᱱᱮ ᱞᱟᱹᱭᱫᱟ᱾ ᱢᱮᱱᱠᱷᱟᱱ ᱛᱮᱦᱮᱧ ᱟᱯᱮ ᱪᱟᱹᱠᱨᱤ ᱛᱚ ᱟᱹᱰᱤ ᱥᱟᱺᱜᱤᱧ ᱨᱮᱱᱟᱜ ᱠᱟᱛᱷᱟ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱟᱝ ᱯᱮ ᱞᱟᱹᱭ ᱫᱟᱲᱮᱭᱟᱜ ᱠᱟᱱᱟ ᱯᱮ᱾ ᱱᱤᱝᱠᱟᱹᱱ MLA, MP ᱦᱩᱭ ᱠᱟᱛᱮᱫ ᱛᱮᱦᱮᱧ ᱟᱯᱮᱭᱟᱜ ᱞᱟᱡᱟᱣ ᱫᱚᱨᱠᱟᱨ ᱠᱟᱱ ᱛᱟᱯᱮᱭᱟ, ᱡᱟᱦᱟᱸ ᱫᱚ ᱛᱮᱦᱮᱧ ᱟᱵᱚ ᱵᱟᱯᱤ ᱥᱚᱨᱮᱱᱮ ᱞᱟᱹᱭ ᱠᱮᱫᱟᱭ᱾ ᱢᱟ ᱮᱱᱠᱷᱟᱱ ᱵᱟᱯᱤ ᱥᱚᱨᱮᱱ ᱛᱮᱦᱮᱧ ᱡᱟᱦᱟᱸ ᱞᱮᱠᱟᱭ ᱞᱟᱹᱭ ᱠᱮᱫᱟ ᱟᱨ ᱛᱮᱦᱮᱧ ᱡᱟᱦᱟᱸ ᱞᱮᱠᱟ ᱯᱩᱞᱤᱥ ᱯᱨᱚᱥᱟᱥᱚᱱ ᱩᱱᱤ ᱪᱮᱛᱟᱱ ᱨᱮᱠᱚ ᱥᱤᱭᱟᱹ ᱡᱟᱹᱲᱤᱭᱮᱫᱟ, ᱟᱨ ᱱᱚᱣᱟ ᱨᱮ ᱛᱮᱦᱮᱧ ᱡᱟᱦᱟᱸ ᱥᱚᱝᱜᱚᱴᱷᱚᱱ ᱠᱷᱚᱱᱟᱜ ᱜᱮᱯᱮ ᱦᱩᱭᱩᱜ, ᱡᱟᱦᱟᱸ ᱫᱚᱞ ᱠᱷᱚᱱᱟᱜ ᱜᱮᱯᱮ ᱦᱩᱭᱩᱜ, ᱥᱚᱢᱟᱡᱽ ᱨᱮᱱᱟᱜ ᱠᱟᱛᱷᱟ, ᱡᱟᱛ ᱥᱮᱱᱴᱤᱢᱮᱱᱴ ᱨᱮᱱᱟᱜ ᱠᱟᱛᱷᱟ ᱡᱟᱦᱟᱸᱭ ᱨᱟᱡᱽᱱᱮᱛᱟ ᱜᱮ ᱞᱟᱹᱭᱟᱭ, ᱩᱱᱤ ᱫᱚ ᱥᱚᱢᱚᱨᱛᱷᱚᱱᱮ ᱛᱟᱵᱚᱱ ᱯᱮ᱾ ᱛᱮᱦᱮᱧ ᱤᱧ ᱫᱚ ᱵᱟᱹᱧ ᱞᱟᱹᱭᱫᱟ ISF ᱨᱮᱱ ᱵᱟᱯᱤ ᱥᱚᱨᱮᱱ ᱥᱚᱢᱚᱨᱛᱷᱚᱱᱮ ᱛᱟᱵᱚᱱ ᱯᱮ, ᱤᱧ ᱫᱚ ᱵᱟᱹᱧ ᱞᱟᱹᱭᱫᱟ ᱛᱮᱦᱮᱧ TMC ᱨᱮᱱ ᱢᱤᱫᱴᱟᱝ ᱱᱮᱛᱟ ᱥᱚᱢᱚᱨᱛᱷᱚᱱᱮ ᱛᱟᱵᱚᱱ ᱯᱮ, ᱵᱟᱹᱧ ᱞᱟᱹᱭᱫᱟ ᱛᱮᱦᱮᱧ CPM ᱨᱮᱱ ᱢᱤᱫᱴᱟᱝ ᱱᱮᱛᱟ ᱥᱚᱢᱚᱨᱛᱷᱚᱱᱮ ᱛᱟᱵᱚᱱ ᱯᱮ, ᱵᱟᱹᱧ ᱞᱟᱹᱭᱫᱟ ᱛᱮᱦᱮᱧ ᱢᱤᱫᱴᱟᱝ BJP ᱨᱮᱱ ᱱᱮᱛᱟ ᱥᱚᱢᱚᱨᱛᱷᱚᱱᱮ ᱛᱟᱵᱚᱱ ᱯᱮ᱾ ᱤᱧ ᱫᱚ ᱚᱱᱟ ᱠᱚ ᱢᱤᱫᱴᱟᱝ ᱠᱟᱛᱷᱟ ᱵᱟᱹᱧ ᱞᱟᱹᱭᱫᱟ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱟᱱ ᱨᱟᱡᱽᱟᱹᱨᱤ ᱥᱚᱝᱜᱚᱴᱷᱚᱱ ᱢᱮᱱᱟᱜᱼᱟ, ᱱᱚᱣᱟ ᱨᱟᱡᱽᱟᱹᱨᱤ ᱥᱚᱝᱜᱚᱴᱷᱚᱱ ᱵᱷᱤᱛᱤᱨ ᱨᱮ ᱡᱟᱦᱟᱸᱭ ᱜᱮ ᱛᱮᱦᱮᱧ ᱵᱟᱯᱤ ᱥᱚᱨᱮᱱ ᱞᱮᱠᱟ ᱠᱟᱛᱷᱟᱭ ᱨᱚᱲ ᱫᱟᱲᱮᱭᱟᱜᱼᱟᱭ, ᱟᱵᱚ ᱫᱚ ᱩᱱᱤ ᱜᱮᱵᱚᱱ ᱥᱚᱢᱚᱨᱛᱷᱚᱱᱮᱭᱟ ᱵᱚᱱ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ